ᱜᱚᱢᱠᱮ, ᱡᱟᱦᱟᱸ ᱫᱚ ᱟᱵᱚ ᱥᱟᱱᱛᱟᱲ ᱜᱚᱜᱚ ᱦᱚᱲ ᱡᱟᱦᱟᱸ ᱫᱚ ᱢᱮᱞᱟ ᱨᱮ ᱦᱟᱺᱰᱤ ᱟᱹᱠᱷᱨᱤᱧ ᱠᱚ ᱪᱟᱞᱟᱣ ᱠᱟᱱᱟ ᱥᱮ ᱛᱟᱹᱲᱤ ᱟᱹᱠᱷᱨᱤᱧ ᱠᱚ ᱪᱟᱞᱟᱣ ᱠᱟᱱᱟ, ᱚᱸᱰᱮ ᱠᱷᱚᱡ ᱫᱤᱠᱩ ᱜᱚᱜᱚ ᱦᱚᱲ ᱴᱷᱮᱸᱜᱟ ᱥᱟᱵ ᱠᱟᱛᱮ ᱠᱚ ᱫᱟᱞ ᱠᱮᱫ ᱠᱚᱣᱟ ᱟᱨ ᱠᱚ ᱞᱟᱜᱟ ᱠᱮᱫ ᱠᱚᱣᱟ᱾ ᱟᱨ ᱥᱟᱶᱛᱮ ᱡᱟᱦᱟᱸ ᱛᱤᱱᱟᱹᱜ ᱜᱮ ᱚᱱᱟ ᱠᱚ ᱤᱫᱤᱭ ᱟᱠᱟᱫ ᱛᱟᱦᱮᱱ ᱥᱟᱢᱟᱱ ᱟᱹᱠᱷᱨᱤᱧ ᱞᱟᱹᱜᱤᱫ, ᱦᱟᱺᱰᱤ ᱦᱩᱭᱱᱟ, ᱛᱟᱹᱲᱤ ᱦᱩᱭᱱᱟ, ᱡᱚᱛᱚ ᱠᱚ ᱫᱟᱞ ᱦᱤᱨᱤᱡ ᱪᱟᱵᱟ ᱠᱮᱫ ᱛᱟᱠᱚᱣᱟ ᱟᱨ ᱠᱟᱡᱟᱠ ᱠᱚ ᱫᱟᱞ ᱠᱮᱫ ᱠᱚᱣᱟ ᱟᱨ ᱫᱟᱞ ᱠᱟᱛᱮ ᱠᱚ ᱞᱟᱜᱟ ᱠᱮᱫ ᱠᱚᱣᱟ᱾ ᱛᱚ ᱜᱟᱛᱮ ᱠᱚ, ᱫᱤᱠᱩᱣᱟᱜ ᱢᱮᱞᱟ ᱛᱟᱦᱮᱸ ᱠᱟᱱᱟ ᱟᱨ ᱟᱠᱚ ᱜᱚᱜᱚ ᱦᱚᱲ ᱚᱸᱰᱮ ᱦᱟᱺᱰᱤ ᱟᱹᱠᱷᱨᱤᱧ ᱠᱚ ᱤᱫᱤᱭ ᱠᱟᱫ ᱛᱟᱦᱮᱱᱟ, ᱛᱟᱹᱲᱤ ᱟᱹᱠᱷᱨᱤᱧ ᱠᱚ ᱤᱫᱤᱭ ᱠᱟᱫ ᱛᱟᱦᱮᱱᱟ, ᱟᱨ ᱢᱮᱱᱠᱷᱟᱱ ᱫᱤᱠᱩ ᱜᱚᱜᱚ ᱦᱚᱲ ᱚᱸᱰᱮ ᱠᱷᱚᱡ ᱦᱮᱡ ᱠᱟᱛᱮ ᱟᱨ ᱠᱟᱡᱟᱠ ᱠᱚ ᱫᱟᱞ ᱠᱮᱫ ᱠᱚᱣᱟ᱾ ᱛᱚ ᱜᱟᱛᱮ ᱠᱚ, ᱢᱟᱢᱞᱟ ᱪᱮᱫ ᱠᱟᱱᱟ, ᱫᱮᱞᱟ ᱞᱟᱦᱟ ᱥᱮᱫ ᱵᱷᱤᱰᱤᱭᱳ ᱨᱮᱵᱚᱱ ᱵᱟᱲᱟᱭ ᱠᱟᱱᱟ᱾ ᱛᱚ ᱡᱚᱦᱟᱨ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱟᱭᱟᱹᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱡᱟᱦᱟᱸ ᱫᱚ ᱟᱵᱚ ᱦᱚᱲ ᱵᱚᱱ ᱢᱮᱞᱟ ᱦᱚᱪᱚᱭᱮᱫᱟ, ᱛᱚᱠᱷᱚᱱ ᱫᱤᱠᱩ ᱦᱚᱸ ᱞᱟᱹᱰᱩ ᱫᱚᱠᱟᱱ ᱥᱮ ᱫᱚᱠᱟᱱ ᱠᱚ ᱟᱹᱜᱩᱭᱮᱫ ᱠᱟᱱᱟ᱾ ᱟᱨ ᱪᱮᱫ ᱦᱚᱸ ᱵᱟᱵᱚᱱ ᱢᱮᱛᱟ ᱠᱚ ᱠᱟᱱᱟ, ᱡᱚ ᱢᱮᱞᱟ ᱨᱮᱭᱟᱜ ᱯᱟᱹᱴᱤ ᱠᱟᱱᱟ, ᱚᱱᱟ ᱵᱚᱱ ᱩᱴᱷᱟᱹᱣᱮᱫ ᱠᱟᱱᱟ᱾ ᱟᱨ ᱪᱮᱫ ᱦᱚᱸ ᱵᱟᱵᱚᱱ ᱢᱮᱛᱟ ᱠᱚ ᱠᱟᱱᱟ ᱢᱮᱱᱛᱮ᱾ ᱮᱱᱠᱷᱟᱱ ᱱᱚᱣᱟ ᱫᱚ ᱫᱤᱠᱩᱣᱟᱜ ᱢᱮᱞᱟ ᱛᱟᱦᱮᱸ ᱠᱟᱱᱟ ᱟᱨ ᱟᱵᱚᱨᱮᱱ ᱜᱚᱜᱚ ᱦᱚᱲ ᱡᱮᱠᱚ ᱵᱟᱲᱟᱭ ᱠᱮᱫᱟ ᱚᱸᱰᱮ ᱫᱚ ᱢᱮᱞᱟ ᱦᱩᱭᱩᱜ ᱠᱟᱱᱟ, ᱛᱚ ᱨᱤᱭᱟᱹᱣ ᱱᱟᱠᱚ ᱟᱭᱳ ᱦᱚᱲ, ᱟᱭᱳ ᱦᱚᱲ, ᱟᱨ ᱚᱸᱰᱮ ᱛᱟᱹᱲᱤ ᱤᱫᱤ ᱠᱮᱫᱟ ᱠᱚ ᱟᱨ ᱦᱟᱺᱰᱤ ᱠᱚ ᱤᱫᱤ ᱠᱮᱫᱟ ᱟᱨ ᱚᱸᱰᱮ ᱠᱚ ᱫᱚᱠᱟᱱ ᱠᱟᱫ ᱛᱟᱦᱮᱱᱟ᱾ ᱢᱮᱱᱠᱷᱟᱱ ᱫᱤᱠᱩ ᱜᱚᱜᱚ ᱦᱚᱲ ᱚᱸᱰᱮ ᱠᱷᱚᱡ ᱦᱮᱡ ᱠᱟᱛᱮ ᱚᱸᱰᱮ ᱠᱚ ᱧᱮᱞ ᱠᱮᱫ ᱠᱚᱣᱟ ᱦᱚᱲ ᱜᱚᱜᱚ ᱦᱚᱲ ᱫᱚ ᱦᱟᱺᱰᱤ ᱠᱚ ᱟᱹᱠᱷᱨᱤᱧᱮᱫ ᱠᱟᱱᱟ, ᱛᱟᱹᱲᱤ ᱠᱚ ᱟᱹᱠᱷᱨᱤᱧᱮᱫ ᱠᱟᱱᱟ, ᱟᱨ ᱠᱚ ᱧᱮᱞ ᱠᱮᱫ ᱠᱚ ᱠᱷᱟᱡ ᱩᱱᱠᱩ ᱠᱚ ᱴᱷᱮᱸᱜᱟ ᱥᱟᱵ ᱠᱟᱛᱮ ᱠᱚ ᱦᱮᱡ ᱮᱱᱟ ᱟᱨ ᱠᱟᱡᱟᱠ ᱠᱚ ᱫᱟᱞ ᱠᱮᱫ ᱠᱚᱣᱟ ᱟᱨ ᱥᱟᱶᱛᱮ ᱚᱱᱟ ᱛᱟᱹᱲᱤ ᱠᱚ ᱛᱤᱱᱟᱹᱜ ᱠᱚ ᱤᱫᱤ ᱞᱮᱫ, ᱦᱟᱺᱰᱤ ᱠᱚ ᱤᱫᱤ ᱞᱮᱫ, ᱡᱚᱛᱚ ᱠᱚ ᱫᱩᱞ ᱦᱤᱨᱤᱡ ᱠᱟᱫ ᱛᱟᱠᱚᱣᱟ᱾ ᱛᱚ ᱫᱤᱠᱩ ᱜᱚᱜᱚ ᱦᱚᱲᱟᱜ ᱠᱮᱦᱱᱟ ᱫᱚ ᱱᱚᱣᱟ ᱠᱟᱱ ᱜᱮᱭᱟ, ᱡᱟᱦᱟᱸ ᱫᱚ ᱱᱩᱠᱩ ᱦᱟᱺᱰᱤ ᱠᱚ ᱟᱹᱜᱩ ᱠᱟᱫᱟ ᱱᱚᱣᱟ ᱢᱮᱞᱟ ᱨᱮ, ᱫᱤᱠᱩ ᱢᱮᱞᱟ ᱨᱮ, ᱟᱨ ᱛᱚ ᱟᱞᱮ ᱠᱚᱨᱮᱱ ᱵᱟᱵᱟ ᱦᱚᱲ ᱠᱚ ᱧᱩ ᱜᱤᱛᱤᱡᱚᱜᱼᱟ ᱟᱨ ᱧᱩ ᱠᱟᱛᱮ ᱠᱚ ᱦᱤᱡᱩᱜᱼᱟ ᱚᱲᱟᱜ ᱨᱮ, ᱥᱮ ᱦᱚᱲ ᱥᱚᱢᱟᱡᱽ ᱞᱮᱠᱟᱜᱮ ᱟᱞᱮᱭᱟᱜ ᱥᱚᱢᱟᱡᱽ ᱦᱚᱸ ᱱᱚᱝᱠᱟ ᱜᱮᱠᱚ ᱰᱩᱵᱟᱹᱣ ᱛᱟᱞᱮᱭᱟ, ᱡᱟᱦᱟᱸ ᱫᱚ ᱟᱠᱚ ᱥᱚᱢᱟᱡᱽ ᱨᱮ ᱱᱚᱝᱠᱟ ᱠᱚ ᱧᱩ ᱵᱩᱞ ᱠᱚᱜ ᱠᱟᱱᱟ, ᱚᱱᱠᱟ ᱜᱮ ᱟᱞᱮᱭᱟᱜ ᱥᱚᱢᱟᱡᱽ ᱦᱚᱸ ᱧᱩ ᱵᱩᱞ ᱠᱟᱛᱮ ᱠᱚ ᱰᱩᱵᱟᱹᱣ ᱦᱚᱪᱚ ᱛᱟᱞᱮᱭᱟ᱾ ᱚᱱᱟ ᱤᱭᱟᱹᱛᱮ ᱩᱱᱠᱩ ᱛᱚ ᱫᱤᱠᱩ ᱜᱚᱜᱚ ᱦᱚᱲᱟᱜ ᱠᱮᱦᱱᱮ ᱠᱟ ᱢᱚᱛᱞᱚᱵ ᱫᱚ ᱱᱚᱣᱟ ᱠᱟᱱ ᱛᱟᱠᱚᱣᱟ ᱡᱮ ᱟᱯᱮ ᱦᱚᱸ ᱡᱟᱦᱟᱱᱟᱜ ᱫᱚᱠᱟᱱ ᱟᱹᱜᱩᱭ ᱯᱮ, ᱢᱮᱱᱠᱷᱟᱱ ᱦᱟᱺᱰᱤ ᱛᱟᱹᱲᱤ ᱫᱚᱠᱟᱱ ᱫᱚ ᱵᱟᱞᱮ ᱫᱚᱠᱟᱱ ᱦᱚᱪᱚᱣᱟᱜᱼᱟ᱾ ᱪᱮᱫᱟᱜ ᱥᱮ ᱱᱚᱣᱟ ᱧᱩ ᱠᱟᱛᱮ ᱟᱞᱮᱨᱮᱱ ᱚᱲᱟᱜ ᱦᱚᱲ ᱱᱤᱝᱠᱟ ᱜᱮᱠᱚ ᱢᱟᱛᱟᱞᱚᱜ ᱠᱟᱱᱟ ᱟᱨ ᱟᱫᱚᱛ ᱵᱮᱱᱟᱣ ᱞᱮᱱ ᱛᱟᱠᱚ ᱠᱷᱟᱡ ᱟᱯᱮᱭᱟᱜ ᱥᱚᱢᱟᱡᱽ ᱞᱮᱠᱟᱜᱮ ᱟᱞᱮᱭᱟᱜ ᱥᱚᱢᱟᱡᱽ ᱦᱚᱸ ᱱᱤᱝᱠᱟ ᱠᱚ ᱯᱟᱨᱚᱢᱟ᱾ ᱢᱮᱞᱟ ᱠᱷᱚᱡ᱾ ᱟᱨ ᱛᱚ ᱵᱟᱲᱟᱭ ᱠᱟᱱᱟ ᱵᱚᱱ ᱡᱟᱦᱟᱸ ᱫᱚ ᱩᱱᱠᱩ ᱠᱚ ᱢᱮᱱᱮᱫ ᱠᱟᱱᱟ, ᱩᱱᱠᱩ ᱫᱤᱠᱩ ᱠᱚ ᱢᱮᱱᱮᱫ ᱠᱟᱱᱟ ᱡᱟᱦᱟᱸ ᱫᱚ ᱟᱞᱮ ᱦᱚᱸᱞᱮ ᱢᱮᱞᱟ ᱦᱚᱪᱚᱭᱮᱫ ᱠᱟᱱ ᱠᱷᱟᱡ ᱛᱚ ᱟᱯᱮᱭᱟᱜ ᱢᱮᱞᱟ ᱨᱮᱢᱟ ᱟᱞᱮ ᱞᱮ ᱤᱫᱤᱭᱮᱫ ᱠᱟᱱᱟ ᱫᱚᱠᱟᱱ ᱠᱚ, ᱛᱚᱵᱮ ᱟᱞᱮ ᱢᱟ ᱱᱟᱥᱛᱟ ᱫᱚᱠᱟᱱ, ᱞᱟᱹᱰᱩ ᱫᱚᱠᱟᱱ ᱥᱮ ᱡᱚᱢᱟᱜ ᱞᱮᱠᱟᱱᱟᱜ ᱫᱚᱠᱟᱱ ᱞᱮ ᱤᱫᱤᱭᱮᱫ ᱠᱟᱱᱟ, ᱢᱮᱱᱠᱷᱟᱱ ᱦᱟᱺᱰᱤ ᱯᱟᱹᱣᱨᱟᱹ ᱫᱚᱠᱟᱱ ᱛᱷᱚᱨ ᱵᱟᱞᱮ ᱤᱫᱤᱭᱮᱫᱟ᱾ ᱛᱚ ᱟᱯᱮ ᱦᱚᱸ ᱚᱱᱠᱟᱱᱟᱜ ᱜᱮ ᱡᱚᱢᱟᱜ ᱫᱚᱠᱟᱱ ᱜᱮ ᱟᱹᱜᱩᱭ ᱯᱮ, ᱡᱟᱦᱟᱸ ᱫᱚ ᱱᱟᱥᱛᱟ ᱦᱩᱭᱱᱟ, ᱞᱟᱹᱰᱩ ᱦᱩᱭᱱᱟ, ᱚᱱᱠᱟᱱᱟᱜ ᱫᱚᱠᱟᱱ, ᱡᱟᱦᱟᱱᱟᱜ ᱜᱮ ᱡᱚᱢᱟᱜ ᱡᱤᱱᱤᱥ ᱫᱚᱠᱟᱱ ᱦᱩᱭᱱᱟ, ᱛᱚ ᱵᱟᱞᱮ ᱞᱟᱜᱟ ᱯᱮᱭᱟ, ᱚᱱᱮ ᱚᱱᱠᱟ ᱠᱚ ᱢᱮᱱᱮᱫ ᱠᱟᱱᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱱᱚᱣᱟ ᱵᱷᱤᱰᱤᱭᱳ ᱨᱮ ᱡᱟᱦᱟᱸ ᱫᱚ ᱚᱠᱚᱭ ᱠᱚᱣᱟᱜ ᱜᱟᱹᱞᱛᱤ ᱠᱟᱱᱟ᱾ ᱟᱨ ᱥᱮ ᱟᱭᱢᱟ ᱰᱷᱮᱨ ᱦᱚᱲ ᱠᱚ ᱢᱮᱱᱫᱟ ᱡᱮ ᱟᱵᱚ ᱫᱚ ᱵᱟᱵᱚᱱ ᱞᱟᱜᱟᱭᱮᱫ ᱠᱚᱣᱟ ᱫᱚᱠᱟᱱ ᱫᱚᱠᱚ ᱢᱮᱞᱟ ᱨᱮ, ᱟᱨ ᱟᱵᱚᱨᱮᱱ ᱥᱟᱱᱛᱟᱲ ᱜᱚᱜᱚ ᱦᱚᱲ ᱫᱚᱠᱚ ᱞᱟᱜᱟᱭᱮᱫ ᱠᱚᱣᱟ᱾ ᱛᱚ ᱜᱟᱛᱮ ᱠᱚ, ᱱᱚᱜᱼᱚ ᱱᱚᱝᱠᱟᱱᱟᱜ ᱠᱟᱛᱷᱟ ᱠᱟᱱᱟ ᱡᱟᱦᱟᱸ ᱫᱚ ᱱᱤᱛᱚᱜ ᱵᱚᱱ ᱵᱟᱲᱟᱭ ᱠᱮᱫ᱾ ᱱᱚᱣᱟ ᱠᱷᱟᱹᱛᱤᱨ ᱜᱮᱠᱚ ᱩᱱᱠᱩ ᱠᱚ ᱞᱟᱜᱟ ᱠᱮᱫ ᱠᱚᱣᱟ, ᱡᱟᱦᱟᱸ ᱫᱚ ᱦᱟᱺᱰᱤ ᱧᱩ ᱠᱟᱛᱮ ᱩᱱᱠᱩ ᱨᱮᱱ ᱦᱚᱲ ᱠᱚᱣᱟᱜ ᱥᱚᱢᱟᱡᱽ ᱱᱚᱝᱠᱟ ᱜᱮ ᱟᱨᱦᱚᱸ ᱵᱟᱹᱭ ᱵᱟᱹᱭ ᱛᱮ ᱧᱩ ᱨᱮᱭᱟᱜ ᱟᱫᱚᱛ ᱵᱮᱱᱟᱣ ᱞᱮᱱ ᱛᱟᱠᱚ ᱠᱷᱟᱡ, ᱛᱚ ᱟᱞᱮ ᱨᱮᱱ ᱵᱟᱵᱟ ᱦᱚᱲ ᱦᱚᱸ ᱱᱚᱝᱠᱟ ᱠᱚ ᱧᱩ ᱦᱚᱪᱚ ᱠᱚᱣᱟ ᱥᱮ ᱱᱤᱝᱠᱟ ᱜᱮ ᱧᱩᱧᱩ ᱥᱟᱱᱟ ᱠᱚᱣᱟ᱾ ᱚᱱᱟ ᱤᱭᱟᱹᱛᱮ ᱩᱱᱠᱩ ᱠᱚ ᱞᱟᱜᱟ ᱠᱮᱫ ᱠᱚᱣᱟ ᱚᱸᱰᱮ ᱠᱷᱚᱡ᱾ ᱛᱚ ᱜᱟᱛᱮ ᱠᱚ, ᱟᱯᱮ ᱠᱚ ᱞᱟᱹᱭ ᱛᱟᱵᱚᱱ ᱯᱮ, ᱟᱪᱪᱷᱟ, ᱱᱚᱣᱟ ᱢᱚᱡᱽ ᱠᱚ ᱠᱟᱹᱢᱤ ᱠᱮᱫᱟ ᱥᱮ ᱵᱟᱹᱲᱤᱡ ᱠᱚ ᱠᱟᱹᱢᱤ ᱠᱮᱫᱟ, ᱥᱮ ᱟᱵᱚ ᱥᱟᱱᱛᱟᱲ ᱜᱚᱜᱚ ᱦᱚᱲ ᱜᱮ ᱵᱟᱹᱲᱤᱡ ᱠᱚ ᱠᱟᱹᱢᱤ ᱠᱮᱫᱟ? ᱛᱚ ᱜᱟᱛᱮ ᱠᱚ, ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱞᱮᱫᱟ, ᱟᱨ ᱱᱤᱝᱠᱟᱱᱟᱜ ᱟᱯᱰᱮᱴ ᱵᱷᱤᱰᱤᱭᱳ ᱥᱮ ᱱᱤᱝᱠᱟᱱᱟᱜ ᱟᱨᱦᱚᱸ ᱤᱱᱯᱷᱚᱨᱢᱮᱴᱤᱵᱷ ᱵᱷᱤᱰᱤᱭᱳ ᱟᱯᱮ ᱠᱚ ᱛᱟᱞᱟᱨᱮ ᱟᱹᱜᱩᱭᱟ᱾ ᱛᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨᱦᱚᱸ ᱧᱟᱯᱟᱢ ᱠᱟᱱᱟ ᱵᱚᱱ ᱱᱟᱣᱟᱱᱟᱜ ᱵᱷᱤᱰᱤᱭᱳ ᱨᱮ᱾ ᱢᱟ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾